ᱧᱮᱞ ᱢᱮ, ᱱᱚᱜᱼᱚᱭ ᱡᱮᱢᱚᱱ, ᱟᱢ ᱥᱩᱠᱨᱤ ᱡᱤᱞᱮᱢ ᱡᱚᱢ ᱟᱠᱟᱫᱟ, ᱥᱩᱠᱨᱤ ᱫᱚ ᱤᱡ ᱮ ᱡᱚᱢ ᱟᱠᱟᱫᱟ, ᱥᱩᱛᱚᱨᱟᱝ ᱟᱢ ᱦᱚᱸ ᱤᱡ ᱮᱢ ᱡᱚᱢ ᱟᱠᱟᱫᱟ᱾ ᱡᱚᱦᱟᱨ ᱜᱮ ᱥᱟᱱᱟᱢ ᱠᱚ, ᱛᱮᱦᱮᱧ ᱦᱚᱸ ᱟᱨᱚ ᱱᱟᱣᱟᱱᱟᱜ ᱠᱚᱢᱮᱰᱤ ᱟᱛᱮ ᱤᱧ ᱥᱮᱴᱮᱨᱮᱱᱟ᱾ ᱛᱚ ᱫᱮᱞᱟ ᱵᱷᱤᱰᱤᱭᱳ ᱵᱚᱱ ᱮᱛᱚᱦᱚᱵ ᱞᱮᱜᱮ᱾ ᱞᱚᱴᱚ, ᱚᱠᱟᱭᱱᱟᱢ ᱭᱟ? ᱫᱮᱞᱟ ᱫᱮᱞᱟ, ᱦᱤᱡᱩᱜ ᱢᱮ, ᱦᱤᱡᱩᱜ ᱢᱮ᱾ ᱚᱠᱚᱭᱮ ᱦᱚᱦᱚᱣᱤᱧ ᱠᱟᱱᱟ ᱱᱤᱛᱚᱜ ᱫᱚ? ᱦᱤᱡᱩᱜ ᱢᱮ ᱥᱮᱭᱟ ᱞᱚᱴᱚ, ᱟᱸᱡᱚᱢ ᱮᱫᱟᱢ ᱥᱮ ᱵᱟᱝ? ᱞᱚᱜᱚᱱ ᱦᱤᱡᱩᱜ ᱢᱮ᱾ ᱢᱟ ᱱᱤᱛ ᱞᱟᱹᱭ ᱢᱮ, ᱪᱮᱫ ᱞᱟᱹᱜᱤᱫ ᱮᱢ ᱦᱚᱦᱚᱣᱤᱧ ᱠᱟᱱᱟ? ᱟᱪᱪᱷᱟ ᱞᱚᱴᱚ, ᱞᱟᱹᱭ ᱢᱮᱥᱮᱭᱟ, ᱟᱵᱚ ᱡᱟᱦᱟᱸ ᱴᱷᱮᱱ ᱱᱤᱛ ᱢᱮᱱᱟᱜ ᱵᱚᱱᱟ, ᱱᱚᱸᱰᱮ ᱠᱷᱚᱱ ᱟᱢᱮᱨᱤᱠᱟ ᱥᱟᱺᱜᱤᱧᱟ ᱥᱮ ᱥᱤᱧ ᱪᱟᱸᱫᱳᱭ ᱥᱟᱺᱜᱤᱧᱟ? ᱚ, ᱱᱚᱣᱟ ᱢᱟᱛᱚ ᱡᱚᱛᱚ ᱦᱚᱲ ᱠᱚ ᱵᱟᱲᱟᱭ ᱜᱮᱭᱟ᱾ ᱟᱵᱚ ᱴᱷᱮᱱ ᱠᱷᱚᱱ ᱫᱚ ᱥᱤᱧ ᱪᱟᱸᱫᱳ ᱜᱮᱭ ᱥᱩᱨ ᱜᱮᱭᱟ, ᱟᱢᱮᱨᱤᱠᱟ ᱜᱮ ᱥᱟᱺᱜᱤᱧᱟ᱾ ᱟᱨᱮ ᱞᱚᱴᱚ, ᱪᱤᱠᱟᱛᱮ? ᱪᱤᱠᱟᱛᱮᱢ ᱞᱟᱹᱭ ᱦᱚᱪᱚᱭᱮᱫᱟ ᱟᱢᱮᱨᱤᱠᱟ ᱜᱮ ᱟᱵᱚ ᱴᱷᱮᱱ ᱠᱷᱚᱱ ᱥᱟᱺᱜᱤᱧᱟ, ᱢᱮᱱᱠᱷᱟᱱ ᱥᱤᱧ ᱪᱟᱸᱫᱳ ᱜᱮᱭ ᱥᱩᱨᱟ ᱟᱵᱚ ᱴᱷᱮᱱ ᱠᱷᱚᱱ? ᱟᱨᱮ ᱭᱟᱨ, ᱛᱷᱚᱲᱟ ᱦᱚᱸ ᱵᱩᱫᱽᱫᱷᱤ ᱵᱟᱹᱱᱩᱜ ᱛᱟᱢᱟ ᱵᱚᱦᱚᱜ ᱨᱮ᱾ ᱧᱮᱞ ᱢᱮ, ᱥᱤᱧ ᱪᱟᱸᱫᱳ ᱫᱚ ᱡᱟᱦᱟᱸ ᱴᱷᱮᱡ ᱜᱮᱢ ᱪᱟᱞᱟᱜᱼᱟ, ᱚᱸᱰᱮ ᱜᱮᱢ ᱧᱮᱞ ᱧᱟᱢᱮᱭᱟ᱾ ᱟᱨ ᱡᱟᱦᱟᱸ ᱥᱮᱫ ᱪᱟᱞᱟᱜ ᱢᱮᱥᱮ, ᱟᱢᱮᱨᱤᱠᱟᱢ ᱧᱮᱞ ᱧᱟᱢᱟ? ᱛᱚ ᱪᱮᱫ ᱥᱟᱺᱜᱤᱧᱟ? ᱟᱢᱮᱨᱤᱠᱟ ᱜᱮᱛᱚ ᱥᱟᱺᱜᱤᱧᱟ᱾ ᱱᱚᱣᱟ ᱵᱟᱢ ᱵᱩᱡᱽ ᱫᱟᱲᱮᱭᱟᱜ ᱠᱟᱱᱟ᱾ ᱟᱨᱦᱚᱸ ᱡᱟᱦᱟᱱᱟᱜ ᱠᱩᱞᱤ ᱨᱮᱭᱟᱜ ᱢᱮᱱᱟᱜ ᱛᱟᱢᱟ? ᱢᱟ ᱠᱩᱞᱤᱧ ᱢᱮ ᱱᱤᱛᱚᱜ᱾ ᱟᱪᱪᱷᱟ, ᱴᱷᱤᱠ ᱜᱮᱭᱟ, ᱢᱤᱫᱴᱮᱱ ᱤᱧ ᱠᱩᱞᱤᱭᱮᱫ ᱢᱮᱭᱟ, ᱞᱟᱹᱭ ᱛᱟᱞᱟᱝ ᱢᱮ᱾ ᱦᱮᱸ ᱛᱚ ᱢᱟ, ᱢᱟ ᱠᱩᱞᱤᱧ ᱢᱮ, ᱞᱚᱜᱚᱱ ᱠᱩᱞᱤᱧ ᱢᱮᱥᱮ, ᱱᱤᱛ ᱜᱤᱧ ᱞᱟᱹᱭᱟᱢ ᱠᱟᱱᱟ᱾ ᱟᱪᱪᱷᱟ ᱞᱚᱴᱚ, ᱞᱟᱹᱭ ᱢᱮ, ᱤᱧ ᱴᱮᱵᱤᱞᱤᱧ ᱡᱚᱴᱮᱫ ᱟᱠᱟᱫᱟ, ᱴᱮᱵᱤᱞ ᱫᱚ ᱚᱛ ᱮ ᱡᱚᱴᱮᱫ ᱟᱠᱟᱫᱟ, ᱥᱩᱛᱚᱨᱟᱝ ᱤᱧ ᱫᱚ ᱚᱛ ᱤᱧ ᱡᱚᱴᱮᱫ ᱟᱠᱟᱫᱟ᱾ ᱱᱚᱝᱠᱟᱱᱟᱜ ᱟᱨ ᱢᱤᱫᱴᱟᱝ ᱩᱫᱟᱦᱚᱨᱚᱱ ᱞᱟᱹᱭ ᱢᱮᱥᱮ᱾ ᱚ, ᱱᱚᱣᱟ ᱢᱟᱛᱚ ᱟᱹᱰᱤ ᱟᱞᱜᱟ ᱜᱮ᱾ ᱧᱮᱞ ᱢᱮ, ᱱᱚᱜᱼᱚᱭ ᱡᱮᱢᱚᱱ, ᱟᱢ ᱥᱩᱠᱨᱤ ᱡᱤᱞᱮᱢ ᱡᱚᱢ ᱟᱠᱟᱫᱟ, ᱥᱩᱠᱨᱤ ᱫᱚ ᱤᱡ ᱮ ᱡᱚᱢ ᱟᱠᱟᱫᱟ, ᱥᱩᱛᱚᱨᱟᱝ ᱟᱢ ᱦᱚᱸ ᱤᱡ ᱮᱢ ᱡᱚᱢ ᱟᱠᱟᱫᱟ᱾ ᱵᱟ ᱞᱚᱴᱚ ᱵᱟ, ᱵᱤᱨᱟᱴ ᱮᱢ ᱢᱮᱱ ᱫᱟᱲᱮᱭᱟᱜ ᱠᱟᱱᱟ ᱭᱟ᱾ ᱟᱪᱪᱷᱟ, ᱟᱢ ᱟᱹᱰᱤ ᱚᱝᱠᱚ ᱠᱚᱢ ᱵᱟᱲᱟᱭ ᱜᱮᱭᱟ, ᱢᱤᱫᱴᱮᱱᱤᱧ ᱠᱩᱞᱤᱭᱮᱫ ᱢᱮᱭᱟ, ᱞᱟᱹᱭ ᱢᱮᱥᱮ᱾ ᱦᱮᱸ ᱛᱚ ᱢᱟ, ᱢᱟ ᱠᱩᱞᱤᱧ ᱢᱮ, ᱚᱝᱠᱚ ᱫᱚ ᱯᱩᱨᱟᱹ ᱜᱤᱧ ᱵᱟᱲᱟᱭᱟ᱾ ᱚᱝᱠᱚ ᱨᱮᱫᱚ ᱟᱞᱮ ᱠᱞᱟᱥ ᱨᱮᱱ ᱡᱚᱛᱚ ᱦᱚᱲ ᱠᱷᱚᱱ ᱤᱧ ᱜᱮ ᱵᱮᱥᱤ ᱥᱩᱱᱱᱚᱧ ᱧᱟᱢᱮᱫ ᱛᱟᱦᱮᱱᱟ᱾ ᱚᱝᱠᱚ ᱢᱟ ᱠᱩᱞᱤᱧ ᱢᱮ, ᱪᱮᱫ ᱮᱢ ᱠᱩᱞᱤᱧ ᱠᱟᱱᱟ? ᱟᱪᱪᱷᱟ, ᱟᱪᱪᱷᱟ ᱞᱚᱴᱚ, ᱞᱟᱹᱭ ᱢᱮ, ᱢᱤᱫᱴᱟᱝ ᱴᱨᱮᱱ ᱜᱷᱚᱱᱴᱟ ᱨᱮ 70 ᱠᱤᱢᱤ ᱪᱟᱞᱟᱜ ᱠᱷᱟᱱ ᱤᱧᱟᱹᱜ ᱵᱚᱭᱚᱥ ᱛᱤᱱᱟᱹᱜ? ᱞᱟᱹᱭ ᱢᱮ᱾ ᱛᱤᱱᱟᱹᱜ ᱦᱩᱭᱩᱜᱼᱟ? ᱳᱭ 35 ᱜᱟᱱ ᱦᱩᱭᱩᱜᱼᱟ᱾ ᱵᱟ, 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 ᱮᱠᱫᱚᱢ ᱴᱷᱤᱠᱮᱢ ᱞᱟᱹᱭ ᱠᱮᱫᱟ, ᱮᱠᱫᱚᱢ ᱴᱷᱤᱠ᱾ ᱟᱪᱪᱷᱟ, ᱪᱤᱠᱟᱛᱮᱢ ᱩᱰᱩᱝ ᱠᱮᱫᱟ ᱱᱚᱣᱟ? ᱪᱤᱠᱟᱛᱤᱧ ᱞᱟᱹᱭ ᱠᱮᱫᱟ? ᱟᱨᱮ, ᱱᱚᱣᱟ ᱫᱚ ᱠᱳᱱᱳ ᱯᱨᱚᱥᱱᱚ ᱦᱩᱭᱱᱟ? ᱟᱢ ᱞᱮᱠᱟᱜᱮ ᱟᱨ ᱢᱤᱫᱴᱟᱝ ᱵᱷᱩᱞ ᱢᱟᱛᱟᱞ ᱢᱮᱱᱟᱭ ᱠᱟᱫᱮᱭᱟ, ᱯᱩᱨᱟᱹ ᱢᱮᱱᱴᱟᱞ᱾ ᱩᱱᱤᱭᱟᱜ ᱵᱚᱭᱚᱥ ᱦᱩᱭᱩᱜ ᱠᱟᱱ ᱛᱟᱭᱟ 17.5, ᱟᱨ ᱟᱢ ᱢᱟ ᱛᱚ ᱩᱱᱤ ᱠᱷᱚᱱ ᱰᱚᱵᱚᱞ, ᱯᱩᱨᱟᱹ ᱢᱟᱛᱟᱞ, ᱯᱩᱨᱟᱹ ᱩᱱᱤ ᱠᱷᱚᱱ ᱰᱚᱵᱚᱞ ᱢᱮᱱᱴᱟᱞ, ᱛᱚ ᱟᱢᱟᱜ ᱫᱚ ᱛᱤᱱᱟᱹᱜ? 35 ᱵᱟᱝᱠᱷᱟᱱ ᱫᱚ ᱛᱤᱱᱟᱹᱜ ᱦᱩᱭᱩᱜ ᱛᱟᱢᱟ? ᱟᱨᱮ, ᱟᱨᱮ, ᱟᱨᱮ᱾